ᱥᱟᱹᱨᱤᱜᱮ ᱟᱵᱚ ᱥᱟᱱᱛᱟᱲ ᱦᱚᱯᱚᱱ ᱠᱚᱫᱚ ᱮᱴᱟᱜ ᱦᱚᱲᱟᱜ ᱚᱫᱷᱤᱱ ᱨᱮ ᱛᱟᱦᱮᱸ ᱵᱟᱝᱵᱚᱱ ᱠᱩᱥᱤᱭᱟᱜᱼᱟ᱾ ᱦᱟᱱᱮ ᱦᱤᱦᱤᱲᱤ ᱯᱤᱯᱤᱲᱤ ᱠᱷᱚᱱ ᱜᱮ ᱧᱮᱞ ᱦᱩᱭ ᱠᱟᱱᱟ, ᱠᱷᱮᱨᱣᱟᱲ ᱠᱚᱫᱚ ᱯᱷᱩᱨᱜᱟᱹᱞ ᱛᱟᱦᱮᱸ ᱠᱚ ᱠᱩᱥᱤᱭᱟᱜ ᱠᱟᱱ ᱛᱟᱦᱮᱱᱟ᱾ ᱟᱨ ᱱᱚᱣᱟ ᱠᱷᱟᱹᱛᱤᱨ ᱜᱮ ᱡᱟᱹᱱᱤᱡ ᱪᱚᱝ ᱟᱵᱚ ᱥᱟᱱᱛᱟᱲ ᱦᱚᱲ ᱠᱚᱜᱮ ᱯᱟᱹᱭᱞᱟᱹ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱤᱝᱨᱮᱡᱽ ᱥᱟᱶ ᱵᱚᱱ ᱛᱩᱯᱩᱫ ᱞᱮᱱ ᱛᱟᱦᱮᱱᱟ᱾ ᱢᱮᱱᱠᱷᱟᱱ ᱫᱤᱠᱩ ᱠᱚ ᱟᱠᱚᱨᱮᱱ ᱯᱷᱨᱤᱰᱚᱢ ᱯᱷᱟᱭᱴᱟᱨᱥ ᱠᱚ ᱯᱨᱚᱢᱳᱴ ᱠᱚ ᱞᱟᱹᱜᱤᱫ ᱛᱤᱞᱠᱟᱹ ᱢᱟᱹᱡᱷᱤ ᱫᱚ ᱟᱠᱚᱣᱟᱜ ᱱᱟᱜᱟᱢ ᱯᱩᱛᱷᱤ ᱨᱮ ᱢᱤᱫᱴᱟᱝ ᱡᱟᱭᱜᱟ ᱦᱚᱸ ᱵᱟᱝ ᱠᱚ ᱮᱢ ᱠᱟᱣᱫᱮᱭᱟ᱾ ᱟᱨ ᱱᱚᱣᱟ ᱠᱟᱛᱷᱟ ᱫᱚ ᱥᱟᱱᱟᱢ ᱠᱚᱜᱮ ᱠᱚᱢ ᱵᱮᱥᱤ ᱵᱚᱱ ᱵᱟᱲᱟᱭ ᱛᱟᱵᱚᱱᱟ᱾ ᱵᱟᱴ ᱥᱟᱹᱨᱤ ᱠᱟᱛᱷᱟ ᱫᱚ ᱛᱤᱥ ᱦᱚᱸ ᱪᱩᱠᱩ ᱠᱟᱛᱮ ᱫᱚᱦᱚ ᱵᱟᱝ ᱜᱟᱱᱚᱜᱼᱟ᱾ ᱢᱤᱫ ᱫᱤᱱ ᱫᱚ ᱡᱷᱚᱛᱚ ᱦᱚᱲᱟᱜ ᱢᱮᱫ ᱥᱟᱢᱟᱝ ᱨᱮ ᱯᱷᱩᱴᱮᱞ ᱦᱤᱡᱩᱜ ᱜᱮᱭᱟ᱾ 11 ᱯᱷᱮᱵᱽᱨᱩᱣᱟᱨᱤ 1750 ᱦᱤᱛ ᱨᱮ ᱵᱤᱦᱟᱨ ᱯᱚᱱᱚᱛ ᱨᱮᱱᱟᱜ ᱥᱩᱞᱛᱟᱱᱜᱚᱸᱡᱽ ᱛᱤᱞᱟᱠᱯᱩᱨ ᱟᱛᱳ ᱨᱮ ᱟᱵᱚ ᱠᱷᱮᱨᱣᱟᱲ ᱠᱚᱭᱤᱡ ᱮᱛᱚᱦᱚᱵ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤ ᱡᱟᱱᱟᱢ ᱞᱮᱱᱟᱭ᱾ ᱛᱤᱞᱠᱟᱹ ᱫᱚ ᱧᱮᱞ ᱡᱚᱝ ᱛᱮ ᱫᱟᱲᱮ ᱛᱮ ᱯᱮᱨᱮᱡ ᱦᱚᱲᱮ ᱛᱟᱦᱮᱸ ᱠᱟᱱᱟ᱾ ᱜᱤᱫᱽᱨᱟᱹ ᱠᱷᱚᱱ ᱜᱮ ᱡᱚᱥ ᱥᱟᱨ ᱛᱩᱧ, ᱠᱷᱟᱸᱰᱟ ᱠᱟᱹᱯᱤ ᱦᱩᱨᱞᱟᱹᱣ, ᱴᱷᱮᱸᱜᱟ ᱟᱹᱪᱩᱨ, ᱛᱟᱯᱟᱢ ᱮᱢᱟᱱ ᱠᱚᱨᱮ ᱢᱤᱫ ᱵᱤᱨᱵᱟᱱᱴᱟ ᱦᱚᱲ ᱜᱮ ᱛᱟᱦᱮᱸ ᱞᱮᱱᱟᱭ᱾ ᱟᱯᱟᱛ ᱫᱚ ᱯᱟᱨᱜᱟᱱᱟ ᱦᱚᱲᱮ ᱛᱟᱦᱮᱸ ᱞᱮᱱᱟᱭ, ᱚᱱᱟᱛᱮ ᱟᱯᱟᱛᱮ ᱵᱚᱸᱜᱟ ᱫᱤᱥᱚᱢᱮᱱ ᱠᱷᱟᱱ ᱫᱚ ᱵᱟᱵᱟ ᱛᱤᱞᱠᱟᱹ ᱢᱟᱹᱡᱷᱤ ᱜᱮ ᱯᱟᱨᱜᱟᱱᱟ ᱠᱟᱹᱢᱤ ᱨᱮᱱᱟᱜ ᱟᱺᱜᱤᱵᱷᱟᱨᱮ ᱦᱟᱛᱟᱣ ᱞᱮᱫ ᱛᱟᱦᱮᱱᱟ᱾ ᱵᱤᱪᱟᱹᱨ ᱟᱪᱟᱨ ᱟᱨ ᱢᱟᱹᱞᱤ ᱢᱟᱢᱞᱟ ᱠᱟᱹᱢᱤ ᱦᱚᱨᱟ ᱠᱚ ᱟᱹᱰᱤ ᱱᱟᱯᱟᱭ ᱥᱟᱺᱦᱤᱡ ᱮ ᱥᱚᱞᱦᱮᱭᱮᱫ ᱛᱟᱦᱮᱱᱟ᱾ ᱞᱟᱹᱭᱟᱠᱚ ᱵᱟᱵᱟ ᱛᱤᱞᱠᱟᱹ ᱚᱠᱟ ᱞᱮᱠᱟ ᱨᱮᱥᱯᱚᱱᱥᱤᱵᱚᱞ ᱯᱟᱨᱥᱮᱱ ᱮ ᱛᱟᱦᱮᱸ ᱠᱟᱱᱟ, ᱚᱱᱠᱟ ᱜᱮ ᱫᱷᱚᱨᱚᱢ ᱫᱟᱲᱮ ᱛᱮ ᱠᱮᱴᱮᱡ ᱮ ᱛᱟᱦᱮᱸ ᱠᱟᱱᱟ᱾ ᱚᱱᱟᱛᱮ ᱦᱚᱲ ᱦᱚᱯᱚᱱ ᱠᱚᱫᱚ ᱨᱟᱡᱟ ᱟᱨ ᱵᱟᱵᱟ ᱞᱮᱠᱟ ᱛᱮᱠᱚ ᱢᱟᱱᱟᱣᱮ ᱠᱟᱱ ᱛᱟᱦᱮᱱᱟ᱾ ᱩᱱᱤ ᱫᱚ ᱥᱟᱱᱟᱢ ᱦᱚᱲ ᱠᱚᱜᱮ ᱵᱟᱨᱟᱵᱟᱹᱨᱤ ᱢᱮᱫ ᱛᱮ ᱧᱮᱞᱮᱫ ᱠᱚ ᱛᱟᱦᱮᱱ ᱠᱟᱱᱟ᱾ ᱢᱟᱨᱟᱝ ᱠᱚ ᱡᱮᱢᱚᱱ ᱢᱟᱱᱚᱛᱮᱫ ᱠᱚ ᱛᱟᱦᱮᱱᱟᱭ, ᱚᱱᱠᱟ ᱜᱮ ᱦᱩᱰᱤᱧ ᱠᱚᱦᱚᱸ ᱛᱮᱢᱚᱱᱮ ᱫᱩᱞᱟᱹᱲᱮᱫ ᱠᱚ ᱛᱟᱦᱮᱱᱟᱭ᱾ ᱵᱚᱸᱜᱟ ᱵᱩᱨᱩ ᱪᱮᱛᱟᱱ ᱟᱹᱰᱤ ᱜᱮ ᱯᱟᱹᱛᱭᱟᱹᱣ ᱛᱟᱦᱮᱸ ᱞᱮᱱ ᱛᱟᱭᱟ᱾ ᱫᱮᱵᱟ ᱥᱮᱵᱟ ᱨᱮᱦᱚᱸ ᱚᱱᱠᱟ ᱜᱮ ᱨᱟᱹᱥᱠᱟᱹ ᱛᱟᱦᱮᱸ ᱠᱟᱱ ᱛᱟᱭᱟ᱾ ᱢᱤᱫ ᱫᱷᱟᱣ ᱵᱟᱝᱢᱟ ᱤᱝᱨᱮᱡᱽ ᱥᱟᱦᱮᱵᱽ ᱠᱚ ᱵᱚᱸᱜᱟ ᱫᱟᱲᱮ ᱩᱫᱩᱜ ᱨᱮᱱᱟᱜ ᱪᱮᱞᱮᱧᱡᱽ ᱮ ᱦᱟᱛᱟᱣ ᱞᱮᱫ ᱛᱟᱦᱮᱱᱟ᱾ ᱚᱱᱟᱛᱮ ᱜᱚᱥᱟᱲᱮ ᱛᱷᱟᱱ ᱨᱮ ᱡᱷᱚᱛᱚ ᱦᱚᱲᱟᱜ ᱢᱮᱫ ᱥᱟᱢᱟᱝ ᱨᱮ ᱥᱟᱹᱠᱷᱤ ᱠᱟᱛᱮ ᱢᱮᱲᱦᱮᱫ ᱛᱮ ᱵᱮᱱᱟᱣ ᱟᱠᱟᱱ ᱢᱤᱫ ᱢᱮᱨᱚᱢ ᱛᱤᱨᱭᱳ ᱛᱮ ᱦᱚᱴᱚᱜ ᱛᱚᱯᱟᱜ ᱠᱟᱛᱮ ᱵᱷᱮᱜᱟᱨ ᱩᱛᱟᱹᱨ ᱞᱮᱫᱟᱭ᱾ ᱢᱟᱭᱟᱢ ᱦᱚᱸ ᱰᱤᱝᱰᱟᱹᱵᱩᱨ ᱞᱤᱸᱜᱤ ᱞᱮᱱᱟ᱾ ᱱᱚᱣᱟ ᱧᱮᱞᱛᱮ ᱥᱟᱦᱮᱵᱽ ᱠᱚ ᱟᱵᱚ ᱥᱟᱱᱛᱟᱲ ᱠᱚᱨᱮᱱ ᱵᱚᱸᱜᱟ ᱵᱩᱨᱩ ᱠᱚ ᱠᱟᱹᱴᱤᱡ ᱮᱴᱟᱜ ᱢᱮᱫ ᱛᱮᱠᱚ ᱧᱮᱞᱮᱫ ᱠᱚ ᱛᱟᱦᱮᱱᱟ᱾ ᱛᱤᱢᱤᱱ ᱫᱤᱱ ᱛᱟᱭᱚᱢ ᱜᱮ ᱚᱜᱟᱥᱴᱟᱥ ᱠᱞᱤᱵᱷᱞᱮᱱᱰ ᱧᱩᱛᱩᱢ ᱛᱮ ᱢᱤᱫ ᱵᱨᱤᱴᱤᱥ ᱠᱚᱢᱤᱥᱚᱱᱟᱨ ᱵᱷᱟᱜᱚᱞᱯᱩᱨ ᱮ ᱦᱮᱡ ᱞᱮᱱᱟ ᱟᱨ ᱚᱱᱟ ᱴᱚᱴᱷᱟ ᱨᱮᱱ ᱦᱚᱲ ᱠᱚ ᱪᱮᱛᱟᱱ ᱟᱹᱰᱤ ᱱᱟᱦᱟᱪᱟᱨᱮ ᱪᱟᱞᱟᱣᱮᱫ ᱛᱟᱦᱮᱱᱟ᱾ ᱡᱳᱨ ᱠᱟᱛᱮ ᱠᱷᱟᱡᱽᱱᱟ ᱟᱫᱟᱭ, ᱦᱩᱲᱩ ᱪᱟᱣᱞᱮ ᱟᱹᱫᱟᱹᱭ ᱮᱢᱟᱱ ᱵᱟᱹᱲᱤᱡ ᱠᱟᱹᱢᱤ ᱦᱚᱨᱟ ᱠᱚᱭ ᱠᱚᱨᱟᱣᱮᱫ ᱛᱟᱦᱮᱱᱟ᱾ ᱟᱨ ᱫᱤᱱ ᱫᱤᱱ ᱛᱮ ᱱᱚᱝᱠᱟᱱ ᱨᱚᱰᱚᱡ ᱠᱚᱪᱞᱚᱱ ᱠᱚ ᱵᱟᱹᱲᱛᱤ ᱪᱟᱞᱟᱜ ᱠᱟᱱ ᱛᱟᱦᱮᱱᱟ᱾ ᱱᱤᱭᱟᱹ ᱠᱚ ᱧᱮᱞᱛᱮ ᱵᱟᱵᱟ ᱛᱤᱞᱠᱟᱹᱣᱟᱜ ᱦᱚᱲᱢᱚ ᱡᱤᱣᱤ ᱨᱮ ᱥᱮᱸᱜᱮᱞ ᱡᱩᱸᱰᱤ ᱞᱮᱱᱟ ᱟᱨ ᱵᱮᱨᱮᱞ ᱢᱟᱭᱟᱢ ᱦᱚᱸ ᱞᱚᱞᱚ ᱛᱮ ᱦᱮᱰᱮᱡ ᱞᱮᱱᱟ᱾ ᱵᱤᱨ ᱵᱩᱨᱩ, ᱵᱟᱹᱫᱽ ᱵᱟᱹᱭᱦᱟᱹᱲ, ᱚᱛ ᱦᱟᱥᱟ, ᱨᱮᱸᱜᱮᱡ ᱱᱟᱪᱟᱨ ᱥᱟᱱᱛᱟᱲ ᱠᱚ ᱨᱩᱠᱷᱤᱭᱟᱹ ᱠᱚ ᱞᱟᱹᱜᱤᱫ 1784 ᱦᱤᱛ ᱨᱮ ᱵᱨᱤᱴᱤᱥ ᱴᱷᱮᱱ ᱠᱷᱚᱱ ᱟᱹᱯᱱᱟᱹᱛᱚᱜ ᱞᱟᱹᱜᱤᱫ ᱞᱟᱹᱲᱦᱟᱹᱭ ᱮ ᱮᱦᱚᱵ ᱞᱮᱫ ᱛᱟᱦᱮᱱᱟ᱾ ᱢᱤᱫ ᱫᱤᱱ ᱦᱤᱞᱳᱜ ᱫᱚ ᱛᱤᱞᱠᱟᱹ ᱢᱟᱹᱡᱷᱤ ᱵᱷᱟᱜᱮ ᱵᱷᱤᱭᱩ ᱧᱟᱢ ᱞᱟᱹᱜᱤᱫ ᱛᱟᱞᱮ ᱫᱟᱨᱮ ᱨᱮ ᱫᱮᱡ ᱠᱟᱛᱮ ᱚᱜᱟᱥᱴᱟᱥ ᱠᱞᱤᱵᱷᱞᱮᱱᱰ ᱥᱟᱦᱮᱵᱽ ᱟᱭᱟᱜ ᱟᱜᱼᱥᱟᱨ ᱛᱮ ᱛᱩᱧ ᱦᱟᱲᱟᱨ ᱠᱮᱫᱮᱭᱟᱭ᱾ ᱱᱚᱣᱟ ᱤᱱᱥᱤᱰᱮᱱᱴ ᱛᱟᱭᱚᱢ ᱜᱮ ᱥᱟᱦᱮᱵᱽ ᱠᱚ ᱵᱟᱵᱟ ᱛᱤᱞᱠᱟᱹ ᱢᱟᱹᱡᱷᱤ ᱮᱨᱮᱥᱴ ᱞᱟᱹᱜᱤᱫ ᱠᱟᱹᱣᱰᱤ ᱨᱮᱱᱟᱜ ᱞᱟᱞᱚᱪ ᱠᱚ ᱩᱫᱩᱜ ᱟᱫ ᱠᱚᱣᱟ᱾ ᱟᱨ ᱯᱷᱟᱭᱱᱟᱞᱤ ᱢᱤᱫ ᱫᱤᱱ ᱫᱚ ᱛᱤᱞᱠᱟᱹ ᱢᱟᱹᱡᱷᱤ ᱥᱟᱵ ᱦᱚᱪᱚᱭᱮᱱᱟᱭ ᱟᱨ ᱜᱚᱴᱟ ᱵᱷᱟᱜᱚᱞᱯᱩᱨ ᱥᱟᱫᱚᱢ ᱪᱟᱭᱞᱚᱢ ᱨᱮ ᱛᱚᱞ ᱠᱟᱛᱮ ᱜᱚᱦᱚᱲ ᱟᱹᱪᱩᱨ ᱞᱮᱫᱮᱭᱟᱠᱚ᱾ ᱚᱱᱠᱟ ᱠᱟᱛᱮ ᱡᱤᱣᱤ ᱵᱟᱝ ᱩᱰᱩᱠ ᱞᱮᱱ ᱛᱟᱭ ᱠᱷᱟᱹᱛᱤᱨ ᱦᱟᱡᱟᱨ ᱦᱟᱡᱟᱨ ᱫᱤᱥᱚᱢ ᱦᱚᱲ ᱠᱚ ᱥᱟᱢᱟᱝ ᱨᱮ ᱯᱷᱟᱹᱥᱤ ᱞᱮᱫᱮᱭᱟᱠᱚ᱾ ᱵᱷᱟᱜᱚᱞᱯᱩᱨ ᱨᱮᱱᱟᱜ ᱡᱟᱦᱟᱸ ᱨᱮ ᱵᱟᱵᱟ ᱛᱤᱞᱠᱟᱹ ᱢᱟᱹᱡᱷᱤ ᱠᱚ ᱯᱷᱟᱹᱥᱤ ᱞᱮᱫᱮ ᱛᱟᱦᱮᱱᱟ, ᱚᱱᱟ ᱪᱚᱠ ᱫᱚ ᱱᱟᱦᱟᱜ ᱛᱤᱞᱠᱟᱹ ᱢᱟᱹᱡᱷᱤ ᱪᱚᱠ ᱧᱩᱛᱩᱢ ᱛᱮ ᱪᱷᱟᱹᱴᱭᱟᱹᱨ ᱟᱠᱟᱱᱟ᱾ ᱢᱩᱪᱟᱹᱫ ᱨᱮ ᱟᱯᱮ ᱥᱟᱱᱟᱢ ᱦᱚᱲ ᱠᱚᱴᱷᱮᱱ ᱨᱤᱠᱩᱭᱮᱥᱴ ᱛᱟᱦᱮᱱ ᱠᱟᱱᱟ, ᱟᱵᱚᱨᱮᱱ ᱦᱩᱞᱜᱟᱹᱨᱤᱭᱟᱹ, ᱟᱵᱚᱣᱟᱜ ᱱᱟᱜᱟᱢ ᱟᱵᱚ ᱛᱮᱜᱮ ᱯᱨᱚᱢᱳᱴ ᱦᱩᱭᱩᱜ ᱛᱟᱵᱚᱱᱟ᱾ ᱥᱳ ᱱᱚᱣᱟ ᱤᱢᱯᱚᱨᱴᱮᱱᱴ ᱵᱷᱤᱰᱤᱭᱳ ᱥᱟᱱᱟᱢ ᱦᱚᱲ ᱠᱚᱴᱷᱮᱱ ᱥᱮᱭᱟᱨ ᱛᱟᱵᱚᱱ ᱯᱮ᱾ ᱟᱨ ᱢᱤᱫᱴᱟᱝ ᱤᱢᱯᱚᱨᱴᱮᱱᱴ ᱠᱟᱛᱷᱟᱧ ᱢᱮᱛᱟ ᱯᱮᱭᱟ, ᱱᱚᱣᱟ ᱵᱷᱤᱰᱤᱭᱳ ᱫᱚ ᱴᱳᱴᱟᱞᱤ AI ᱛᱮ ᱵᱮᱱᱟᱣ ᱦᱩᱭ ᱟᱠᱟᱱᱟ᱾ ᱟᱯᱮ ᱦᱚᱸ ᱡᱩᱫᱤ ᱱᱚᱝᱠᱟᱱ AI video ᱵᱮᱱᱟᱣ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮ ᱠᱷᱟᱱ, ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱟᱨ ᱵᱟᱝᱠᱷᱟᱱ ᱠᱚᱢᱮᱱᱴ ᱥᱮᱠᱥᱚᱱ ᱨᱮ ᱦᱳᱣᱟᱴᱥᱮᱯ ᱜᱨᱩᱯ ᱨᱮᱱᱟᱜ ᱞᱤᱝᱠ ᱮᱢ ᱦᱩᱭ ᱟᱠᱟᱱᱟ, ᱚᱱᱟ ᱞᱤᱝᱠ ᱨᱮ ᱠᱞᱤᱠ ᱠᱟᱛᱮ ᱜᱨᱩᱯ ᱨᱮ ᱡᱚᱭᱮᱱ ᱛᱟᱵᱚᱱ ᱯᱮ᱾ ᱚᱸᱰᱮ ᱜᱮ ᱰᱤᱴᱮᱞᱥ ᱛᱮᱞᱮ ᱢᱮᱛᱟ ᱯᱮᱭᱟ ᱚᱠᱟ ᱞᱮᱠᱟᱛᱮ AI ᱛᱮ ᱵᱷᱤᱰᱤᱭᱳ ᱵᱮᱱᱟᱣ ᱜᱟᱱᱚᱜᱼᱟ᱾